ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟ ᱞᱟᱹᱜᱤᱫ ᱛᱮᱫᱚ ᱢᱤᱫᱴᱟᱝ ᱜᱮ ᱰᱟᱦᱟᱨ ᱢᱮᱱᱟᱜᱼᱟ, ᱚᱞ ᱯᱟᱲᱦᱟᱣ ᱟᱹᱠᱤᱞ ᱰᱟᱦᱟᱨ᱾ ᱛᱚᱵᱮ ᱫᱮᱞᱟ ᱵᱚᱱ ᱟᱵᱚ ᱦᱚᱸ ᱚᱞ ᱯᱟᱲᱦᱟᱣ ᱟᱹᱠᱤᱞ ᱰᱟᱦᱟᱨ ᱵᱚᱱ ᱯᱟᱸᱡᱟᱭᱟ ᱟᱨ ᱟᱵᱚ ᱵᱚᱱ ᱞᱟᱦᱟᱜᱼᱟ᱾ ᱛᱚ ᱯᱟᱹᱨᱥᱤ ᱥᱤᱧ ᱪᱟᱸᱫᱚ ᱚᱞ ᱪᱤᱠᱤ ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱚᱞ ᱪᱮᱢᱮᱫ ᱯᱚᱛᱚᱵ ᱠᱷᱚᱱ ᱚᱞ ᱪᱤᱠᱤ ᱵᱚᱱ ᱪᱮᱫᱚᱜᱼᱟ ᱟᱨ ᱜᱩᱨᱩ ᱜᱚᱢᱠᱮ ᱵᱚᱱ ᱯᱟᱸᱡᱟᱭᱮᱭᱟ᱾ ᱛᱟᱦᱞᱮ ᱢᱟ ᱛᱮᱦᱮᱧ ᱫᱚ ᱮᱛᱚᱦᱚᱵ ᱵᱮᱥᱤᱠ ᱵᱚᱱ ᱪᱮᱫᱚᱜᱚᱜᱼᱟ᱾ ᱟᱨ ᱤᱧ ᱦᱚᱸᱧ ᱪᱮᱫᱚᱜ ᱠᱟᱱᱟ ᱟᱨ ᱟᱯᱮ ᱦᱚᱸ ᱪᱮᱫᱚᱜ ᱛᱟᱵᱚᱱ ᱯᱮ, ᱥᱟᱱᱟᱢ ᱠᱚᱜᱮ ᱵᱚᱱ ᱪᱮᱫᱚᱜᱼᱟ᱾ ᱟᱨ ᱟᱵᱚ ᱢᱟᱲᱟᱝ ᱵᱮᱥ ᱴᱷᱤᱠ ᱵᱚᱱ ᱪᱮᱫᱚᱜᱼᱟ, ᱤᱱᱟᱹ ᱯᱚᱨᱮ ᱯᱟᱹᱴᱷᱩᱣᱟᱹ ᱠᱚᱵᱚᱱ ᱪᱮᱫ ᱟᱠᱚᱣᱟ᱾ ᱛᱚ ᱢᱟ ᱞᱟᱹᱭ ᱛᱟᱵᱚᱱ ᱯᱮ ᱤᱧ ᱥᱟᱶ ᱛᱮᱜᱮ, ᱦᱮᱸ? ᱱᱚᱣᱟ ᱠᱚᱦᱚᱸ ᱪᱮᱫᱚᱜ ᱟᱹᱰᱤ ᱞᱟᱹᱠᱛᱤ ᱠᱟᱱᱟ᱾ ᱨᱟᱦᱟ ᱟᱲᱟᱝ ᱚ ᱛᱮ ᱟᱹᱭᱩᱨ ᱠᱟᱛᱮ ᱠᱮᱪᱮᱫ ᱟᱲᱟᱝ ᱵᱚᱱ ᱟᱲᱟᱝ ᱠᱚᱣᱟ᱾ ᱟᱨ ᱠᱮᱪᱮᱫ ᱟᱲᱟᱝ ᱠᱚ ᱨᱟᱦᱟ ᱟᱲᱟᱝ ᱛᱮ ᱜᱟᱵᱟᱱ ᱠᱟᱛᱮ ᱵᱚᱱ ᱟᱲᱟᱝ ᱠᱚᱣᱟ᱾ ᱱᱚᱣᱟ ᱠᱚ ᱡᱩᱫᱤ ᱵᱟᱵᱚᱱ ᱦᱮᱣᱟ ᱠᱚᱣᱟ, ᱵᱟᱵᱚᱱ ᱞᱟᱹᱭ ᱫᱟᱲᱮᱭᱟᱜᱼᱟ, ᱮᱱᱠᱷᱟᱱ ᱜᱤᱫᱽᱨᱟᱹ ᱜᱮ ᱩᱞᱴᱟᱹ ᱟᱨᱚ ᱟᱵᱚ ᱠᱚ ᱯᱟᱲᱦᱟᱣ ᱵᱚᱱᱟ᱾ ᱚᱱᱟᱛᱮ ᱞᱟᱹᱭ ᱫᱟᱲᱮᱭᱟᱜ ᱫᱚᱨᱠᱟᱨ ᱠᱟᱱᱟ᱾ ᱡᱟᱦᱟᱱ ᱠᱟᱛᱷᱟ ᱜᱮ, ᱡᱟᱦᱟᱱ ᱪᱮᱫ ᱡᱤᱱᱤᱥ ᱜᱮ ᱱᱚᱣᱟ ᱫᱩᱱᱤᱭᱟᱹ ᱨᱮ ᱪᱮᱫ ᱦᱚᱸ ᱵᱮᱠᱟᱨ ᱡᱤᱱᱤᱥ ᱵᱟᱹᱪᱩᱜ ᱟᱱᱟ᱾ ᱡᱟᱦᱟᱱ ᱪᱮᱫ ᱡᱤᱱᱤᱥ ᱵᱮᱥᱤᱢ ᱞᱟᱹᱭᱟ, ᱵᱮᱥᱤᱢ ᱚᱞᱟ, ᱵᱮᱥᱤᱢ ᱛᱚᱞᱟ, ᱨᱚᱲᱟᱢ, ᱮᱱᱠᱷᱟᱱ ᱚᱱᱟ ᱡᱤᱱᱤᱥ ᱜᱮ ᱟᱹᱰᱤ ᱠᱮᱴᱮᱡᱚᱜᱼᱟ, ᱟᱹᱰᱤ ᱢᱟᱦᱟᱱ ᱵᱮᱱᱟᱜᱼᱟ, ᱟᱹᱰᱤ ᱢᱟᱨᱟᱝ ᱵᱮᱱᱟᱜᱼᱟ᱾ ᱣᱟᱴᱟᱨ ᱞᱟᱹᱭ ᱞᱮᱠᱷᱟᱱ ᱵᱚᱱ ᱢᱚᱱᱮ ᱨᱮ ᱠᱤᱪᱷᱩ ᱫᱟᱢᱤ ᱧᱚᱜ ᱵᱚ ᱵᱩᱡᱷᱟᱹᱣᱟ, ᱢᱮᱱᱠᱷᱟᱱ ᱫᱟᱜ ᱞᱟᱹᱭ ᱛᱮᱫᱚ ᱫᱟᱢᱤ ᱵᱟᱵᱚᱱ ᱵᱩᱡᱷᱟᱹᱣᱟ᱾ ᱚᱱᱟ ᱫᱚ ᱟᱵᱚᱣᱟᱜ ᱢᱚᱱᱮ ᱨᱮᱭᱟᱜ ᱠᱚᱢᱡᱩᱨᱤ ᱠᱟᱱᱟ᱾ ᱚᱱᱟ ᱫᱚ ᱢᱚᱱᱮ ᱨᱮᱭᱟᱜ ᱠᱚᱢᱡᱩᱨᱤ ᱠᱟᱱᱟ᱾ ᱛᱚ ᱫᱮᱞᱟ, ᱱᱚᱣᱟ ᱠᱚᱵᱚᱱ ᱪᱮᱫᱚᱜᱼᱟ, ᱱᱚᱣᱟ ᱠᱚ ᱪᱮᱫᱚᱜ ᱟᱹᱰᱤ ᱞᱟᱹᱠᱛᱤ ᱠᱟᱱᱟ᱾ ᱢᱟ ᱞᱟᱹᱭ ᱛᱟᱵᱚᱱ ᱯᱮ, ᱦᱮᱸ? ᱚ, ᱚᱛ, ᱚ, ᱚᱝ, ᱚᱞ, ᱚᱠ, ᱚᱡ, ᱚᱢ, ᱚ, ᱚᱥ, ᱚᱦ, ᱚᱧ, ᱚᱨ, ᱚᱪ, ᱚᱫ, ᱚᱬ, ᱚᱭ, ᱚᱯ, ᱚᱰ, ᱚᱱ, ᱚᱲ, ᱚᱴ, ᱚᱯ, ᱚᱝ, ᱚ᱾ ᱤᱱᱟᱹ ᱯᱚᱨᱮ ᱜᱟᱵᱟᱱ᱾ ᱛᱚ, ᱜᱚ, ᱚᱝ, ᱞᱚ, ᱠᱚ, ᱡᱚ, ᱢᱚ, ᱣᱚ, ᱥᱚ, ᱦᱚ, ᱧᱚ, ᱨᱚ, ᱪᱚ, ᱫᱚ, ᱲᱚ, ᱭᱚ, ᱯᱚ, ᱰᱚ, ᱱᱚ, ᱲᱚ, ᱴᱚ, ᱵᱚ, ᱣᱚ, ᱦᱚ᱾ ᱤᱱᱟᱹ ᱯᱚᱨᱮ ᱟ ᱛᱮ᱾ ᱟ, ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱫ, ᱟᱬ, ᱟᱭ, ᱟᱯ, ᱟᱰ, ᱟᱱ, ᱟᱲ, ᱟᱴ, ᱟᱵ, ᱟᱣ, ᱟ, ᱟᱛ, ᱟ, ᱟᱝ, ᱟᱞ᱾ ᱟᱨᱚ ᱜᱟᱵᱟᱱ᱾ ᱠᱟ, ᱡᱟ, ᱢᱟ, ᱣᱟ, ᱥᱟ, ᱦᱟ, ᱧᱟ, ᱨᱟ, ᱪᱟ, ᱫᱟ, ᱲᱟ, ᱭᱟ, ᱯᱟ, ᱰᱟ, ᱱᱟ, ᱲᱟ, ᱴᱟ, ᱵᱟ, ᱣᱟ, ᱦᱟ, ᱛᱟ, ᱜᱟ, ᱟᱝ, ᱞᱟ᱾ ᱠᱟ, ᱡᱟ, ᱢᱟ, ᱣᱟ᱾ ᱪᱮᱞᱮ? ᱤᱱᱟᱹ ᱯᱚᱨᱮ ᱤ ᱛᱮ᱾ ᱤ, ᱤᱥ, ᱤᱦ, ᱤᱧ, ᱤᱨ, ᱤᱪ, ᱤᱫ, ᱤᱬ, ᱤ, ᱤᱯ, ᱤᱰ, ᱤᱱ, ᱤᱲ, ᱤᱴ, ᱤᱵ, ᱤᱣ, ᱤᱦ, ᱤᱛ, ᱤ, ᱤᱝ, ᱤᱞ, ᱤᱠ, ᱤᱡ, ᱤᱢ, ᱤᱣ, ᱤᱥ, ᱤᱦ, ᱤᱧ, ᱤᱨ᱾ ᱜᱟᱵᱟᱱ ᱟᱨᱚ᱾ ᱨᱟᱦᱟ ᱤ ᱛᱮ᱾ ᱪᱤ, ᱫᱤ, ᱲᱤ, ᱭᱤ, ᱥᱤ, ᱦᱤ, ᱧᱤ, ᱨᱤ, ᱪᱤ, ᱫᱤ, ᱲᱤ, ᱭᱤ, ᱯᱤ, ᱰᱤ, ᱱᱤ, ᱲᱤ, ᱴᱤ, ᱵᱤ, ᱢᱤ, ᱦᱤ, ᱛᱤ, ᱜᱤ, ᱤᱝ, ᱞᱤ, ᱠᱤ, ᱡᱤ, ᱢᱤ, ᱣᱤ, ᱥᱤ, ᱦᱤ, ᱧᱤ, ᱨᱤ᱾ ᱪᱤ, ᱫᱤ, ᱲᱤ, ᱭᱤ᱾ ᱤᱱᱟᱹ ᱯᱚᱨᱮ ᱩ ᱛᱮ᱾ ᱩ, ᱩᱪ, ᱩᱫ, ᱩᱬ, ᱩᱭ, ᱩᱯ, ᱩᱰ, ᱩᱱ, ᱩᱲ, ᱩᱴ, ᱩᱵ, ᱩᱝ, ᱩ, ᱩᱛ, ᱩ, ᱩᱝ, ᱩᱞ, ᱩᱠ, ᱩᱡ, ᱩᱢ, ᱩ, ᱩᱥ, ᱩᱦ, ᱩᱧ, ᱩᱨ, ᱩᱪ, ᱩᱫ, ᱩᱬ, ᱩᱭ, ᱩᱯ, ᱩᱰ, ᱩᱱ, ᱩᱲ᱾ ᱪᱩ, ᱫᱩ, ᱲᱩ, ᱭᱩ, ᱯᱩ, ᱰᱩ, ᱱᱩ, ᱲᱩ, ᱴᱩ, ᱵᱩ, ᱣᱩ, ᱦᱩ, ᱛᱩ, ᱜᱩ, ᱩᱝ, ᱞᱩ, ᱠᱩ, ᱡᱩ, ᱢᱩ, ᱣᱩ, ᱥᱩ, ᱦᱩ, ᱧᱩ, ᱨᱩ, ᱪᱩ, ᱫᱩ, ᱲᱩ, ᱭᱩ᱾ ᱤᱱᱟᱹ ᱯᱚᱨᱮ ᱮ ᱛᱮ᱾ ᱮ, ᱮᱯ, ᱮᱰ, ᱮᱱ, ᱮᱲ, ᱮᱴ, ᱮᱵ, ᱮᱣ, ᱮᱦ, ᱮᱛ, ᱮ, ᱮᱝ, ᱮᱞ, ᱮᱠ, ᱮᱡ, ᱮᱢ, ᱮᱣ, ᱮᱥ, ᱮᱦ, ᱮᱧ, ᱮᱨ, ᱮᱪ, ᱮᱫ, ᱮᱬ, ᱮᱭ, ᱮᱯ, ᱮᱰ, ᱮᱱ, ᱮᱲ, ᱮᱴ, ᱮᱵ, ᱮᱣ, ᱮᱦ᱾ ᱯᱮ, ᱰᱮ, ᱱᱮ, ᱲᱮ, ᱴᱮ, ᱵᱮ, ᱣᱮ, ᱦᱮ, ᱛᱮ, ᱜᱮ, ᱮᱝ, ᱞᱮ, ᱠᱮ, ᱡᱮ, ᱢᱮ, ᱣᱮ, ᱥᱮ, ᱦᱮ, ᱧᱮ, ᱨᱮ, ᱪᱮ, ᱫᱮ, ᱲᱮ, ᱭᱮ, ᱯᱮ, ᱰᱮ, ᱱᱮ, ᱲᱮ, ᱴᱮ, ᱵᱮ, ᱣᱮ, ᱦᱮ᱾ ᱤᱱᱟᱹ ᱯᱚᱨᱮ ᱳ ᱛᱮ᱾ ᱳ, ᱳᱴ, ᱳᱯ, ᱳᱝ, ᱳ, ᱳᱛ, ᱳ, ᱳᱝ, ᱳᱞ, ᱳᱠ, ᱳᱡ, ᱳᱢ, ᱳᱣ, ᱳᱥ, ᱳᱦ, ᱳᱧ, ᱳᱨ, ᱳᱪ, ᱳᱫ, ᱳᱬ, ᱳᱭ, ᱳᱯ, ᱳᱰ, ᱳᱱ, ᱳᱲ, ᱳᱴ, ᱳᱵ, ᱳᱝ, ᱳ᱾ ᱴᱳ, ᱵᱳ, ᱣᱳ, ᱦᱳ, ᱛᱚ ᱜᱚ ᱚᱝ ᱞᱚ, ᱠᱚ ᱡᱚ ᱢᱚ ᱣᱚ, ᱥᱚ ᱦᱚ ᱧᱚ ᱨᱚ, ᱪᱚ ᱫᱚ ᱲᱚ ᱭᱚ, ᱯᱚ ᱰᱚ ᱱᱚ ᱲᱚ, ᱴᱚ ᱵᱚ ᱣᱚ ᱦᱚ, ᱛᱚ ᱜᱚ ᱚᱝ ᱞᱚ᱾ ᱱᱚᱣᱟ ᱠᱚᱦᱚᱸ ᱵᱚᱱ ᱪᱮᱫᱚᱜᱼᱟ, ᱛᱚᱵᱮᱱᱟ ᱵᱚᱱ ᱜᱟᱵᱟᱱ ᱫᱟᱲᱮᱭᱟᱜᱼᱟ, ᱛᱚᱵᱮᱱᱟ ᱜᱮ ᱟᱹᱲᱟᱹ ᱠᱚᱵᱚᱱ ᱵᱮᱱᱟᱣ ᱫᱟᱲᱮᱭᱟᱜᱼᱟ᱾ ᱤᱱᱟᱹ ᱯᱚᱨᱮ ᱨᱚᱲ ᱠᱚᱨᱮᱱᱟᱜ ᱡᱟᱝ ᱠᱚᱵᱚᱱ ᱪᱮᱫᱚᱜᱼᱟ, ᱜᱟᱵᱟᱱ ᱠᱚᱵᱚᱱ ᱪᱮᱫᱚᱜᱼᱟ, ᱟᱹᱲᱟᱹ ᱵᱮᱱᱟᱣ ᱠᱚᱵᱚᱱ ᱪᱮᱫᱚᱜᱼᱟ᱾ ᱢᱟ ᱛᱟᱦᱞᱮ ᱱᱚᱣᱟ ᱠᱚ ᱥᱟᱱᱟᱢ ᱠᱚᱵᱚᱱ ᱦᱮᱣᱟ ᱠᱚᱜᱼᱟ, ᱞᱟᱹᱭ ᱫᱟᱲᱮᱭᱟᱜ ᱢᱟᱵᱚᱱ, ᱟᱨ ᱵᱟᱝᱠᱷᱟᱱ ᱜᱤᱫᱽᱨᱟᱹ ᱴᱷᱮᱱ ᱜᱮ ᱩᱞᱴᱟᱹ ᱵᱚᱱ ᱯᱟᱲᱦᱟᱣ ᱦᱚᱪᱚᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾